ᱛᱚ ᱜᱟᱛᱮ ᱠᱚ ᱡᱚᱦᱟᱨ ᱜᱮ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤ᱾ ᱛᱚ ᱭᱟᱨ ᱜᱟᱛᱮ ᱠᱚ, ᱛᱮᱦᱮᱧ ᱫᱚ ᱞᱟᱹᱭ ᱟᱵᱚᱱᱟ ᱟᱨᱤᱧ ᱟᱸᱡᱚᱢ ᱦᱚᱪᱚ ᱵᱚᱱᱟ ᱥᱮᱧ ᱧᱮᱞ ᱦᱚᱪᱚ ᱵᱚᱱᱟ ᱟᱵᱚ ᱥᱟᱱᱛᱟᱞ ᱥᱚᱢᱟᱡᱽ ᱢᱚᱫᱽᱫᱷᱮ ᱨᱮ ᱛᱤᱱᱟᱹᱜ ᱜᱟᱱ, ᱛᱤᱱᱟᱹᱜ ᱨᱚᱠᱚᱢ ᱵᱟᱹᱲᱤᱡ ᱱᱚᱝᱠᱟ ᱦᱚᱲ ᱠᱚ ᱠᱟᱹᱢᱤᱭᱮᱫᱟ, ᱛᱤᱱᱟᱹᱜ ᱨᱚᱠᱚᱢ ᱵᱟᱹᱲᱤᱡ᱾ ᱛᱚ ᱱᱚᱝᱠᱟ ᱜᱮ ᱢᱤᱫᱴᱮᱡ ᱵᱟᱹᱲᱤᱡ ᱠᱟᱹᱢᱤ ᱤᱧᱟᱹᱜ ᱢᱮᱫ ᱥᱟᱢᱟᱝ ᱨᱮ ᱦᱮᱡ ᱟᱠᱟᱱᱟ, ᱟᱨᱤᱧ ᱧᱮᱞ ᱟᱠᱟᱫᱼᱟ, ᱟᱨᱤᱧ ᱵᱟᱲᱟᱭ ᱟᱠᱟᱫᱼᱟ᱾ ᱛᱚ ᱚᱱᱟᱛᱮ ᱤᱧ ᱟᱯᱮᱧ ᱵᱟᱲᱟᱭ ᱦᱚᱪᱚ ᱯᱮ ᱞᱟᱹᱜᱤᱫ᱾ ᱛᱚ ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱮ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱴᱷᱤᱠ ᱜᱮᱭᱟ? ᱛᱚ ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱱᱟᱦᱟᱜ ᱡᱮ ᱢᱤᱫᱴᱮᱡ ᱠᱩᱲᱤ ᱜᱤᱫᱽᱨᱟᱹ ᱪᱮᱛᱟᱱ ᱨᱮ ᱟᱡ ᱨᱮᱱ ᱵᱟᱵᱟ ᱜᱮ ᱡᱮ ᱚᱠᱟ ᱞᱮᱠᱟᱭ ᱵᱮᱵᱚᱦᱟᱨ ᱟᱠᱟᱫᱼᱟ ᱟᱨ ᱚᱠᱟ ᱞᱮᱠᱟᱭ ᱠᱟᱨᱵᱟᱨ ᱟᱠᱟᱫᱼᱟ ᱠᱩᱲᱤ ᱜᱤᱫᱽᱨᱟᱹ ᱪᱮᱛᱟᱱ ᱨᱮ, ᱚᱱᱟ ᱜᱮ ᱱᱟᱦᱟᱜ ᱵᱚᱱ ᱧᱮᱞ ᱧᱟᱢᱟ᱾ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱜᱟᱛᱮ ᱠᱚ, ᱜᱷᱚᱴᱱᱟ ᱫᱚ ᱱᱚᱝᱠᱟᱭᱮᱱᱟ ᱡᱮ ᱢᱤᱫᱴᱟᱝ ᱯᱷᱮᱢᱮᱞᱤ ᱨᱮ ᱛᱟᱦᱮᱸ ᱠᱟᱱᱟ ᱠᱚ ᱯᱮ ᱦᱚᱲ, ᱴᱷᱤᱠ ᱜᱮᱭᱟ? ᱢᱤᱫᱴᱮᱡ ᱯᱷᱮᱢᱮᱞᱤ ᱨᱮᱠᱚ ᱛᱟᱦᱮᱸ ᱠᱟᱱᱟ ᱯᱮ ᱦᱚᱲ᱾ ᱮᱵᱟᱨ ᱯᱮ ᱦᱚᱲ ᱫᱚ ᱚᱠᱚᱭ ᱠᱚ ᱠᱟᱱᱟ ᱠᱚ? ᱢᱤᱫᱴᱮᱡ ᱫᱚ ᱦᱩᱭᱱᱟ ᱟᱡ ᱵᱟᱵᱟ, ᱢᱤᱫᱴᱮᱡ ᱫᱚ ᱦᱩᱭᱱᱟ ᱦᱚᱯᱚᱱ ᱮᱨᱟ, ᱤᱱᱟᱹ ᱯᱚᱨᱮ ᱦᱩᱭᱱᱟ ᱟᱡ ᱜᱚᱜᱚ, ᱴᱷᱤᱠ ᱜᱮᱭᱟ? ᱯᱮ ᱦᱚᱲ ᱠᱚ ᱛᱟᱦᱮᱸ ᱠᱟᱱᱟ᱾ ᱛᱚ ᱱᱩᱠᱩ ᱯᱮ ᱦᱚᱲ ᱢᱚᱫᱽᱫᱷᱮ ᱨᱮ ᱟᱡ ᱜᱚᱜᱚ ᱡᱮᱴᱟ ᱢᱮᱱᱟᱭᱟ, ᱟᱡ ᱜᱚᱜᱚ ᱫᱚ ᱯᱮᱲᱟ ᱦᱚᱲᱚᱜ ᱥᱮ ᱚᱠᱟ ᱛᱮᱪᱚ ᱱᱚᱝᱠᱟ ᱜᱮ ᱫᱚᱨᱠᱟᱨᱮ ᱪᱟᱞᱟᱣ ᱮᱱᱟ, ᱴᱷᱤᱠ ᱜᱮᱭᱟ? ᱛᱚ ᱱᱚᱝᱠᱟ ᱜᱮ ᱫᱚᱨᱠᱟᱨᱮ ᱪᱟᱞᱟᱣ ᱮᱱᱟ᱾ ᱛᱟᱦᱚᱞᱮ ᱥᱟᱨᱮᱡ ᱱᱟᱹᱠᱤᱱ ᱵᱟᱨ ᱦᱚᱲ, ᱚᱠᱚᱭ? ᱡᱮ ᱟᱡ ᱵᱟᱵᱟ ᱟᱨ ᱠᱩᱲᱤ ᱜᱤᱫᱽᱨᱟᱹ, ᱴᱷᱤᱠ ᱜᱮᱭᱟ? ᱛᱚ ᱟᱡ ᱵᱟᱵᱟ ᱟᱨ ᱠᱩᱲᱤ ᱜᱤᱫᱽᱨᱟᱹ ᱡᱚᱠᱷᱚᱱ ᱠᱤᱱ ᱥᱟᱨᱮᱡ ᱮᱱᱟ, ᱟᱵᱟᱨ ᱠᱩᱲᱤ ᱜᱤᱫᱽᱨᱟᱹ ᱫᱚ ᱚᱲᱟᱜ ᱵᱷᱤᱛᱨᱤ ᱨᱮ ᱡᱚᱠᱷᱚᱱᱮ ᱜᱤᱛᱤᱡ ᱠᱟᱱ ᱛᱟᱦᱮᱱᱟ ᱟᱨ ᱟᱡ ᱵᱟᱵᱟ ᱫᱚ ᱵᱟᱨᱦᱮ ᱨᱮ ᱛᱟᱦᱮᱸ ᱠᱟᱱᱟ, ᱟᱵᱟᱨ ᱱᱚᱣᱟ ᱚᱲᱟᱜ ᱵᱷᱤᱛᱤᱨ ᱨᱮ ᱜᱤᱛᱤᱡ ᱚᱠᱛᱚ ᱨᱮ, ᱠᱩᱲᱤ ᱜᱤᱫᱽᱨᱟᱹ ᱡᱚᱠᱷᱚᱱᱮ ᱜᱤᱛᱤᱡ ᱠᱟᱱ ᱛᱟᱦᱮᱱᱟ, ᱛᱚ ᱚᱱᱟ ᱜᱤᱛᱤᱡ ᱚᱠᱛᱚ ᱨᱮ ᱛᱚ ᱟᱡ ᱵᱟᱵᱟ ᱠᱤᱱᱛᱩ ᱩᱱᱤ ᱠᱩᱲᱤ ᱜᱤᱫᱽᱨᱟᱹ ᱴᱷᱮᱱ ᱪᱟᱞᱟᱣ ᱮᱱᱟ, ᱴᱷᱤᱠ ᱜᱮᱭᱟ᱾ ᱮᱵᱟᱨ ᱪᱟᱞᱟᱣ ᱮᱱ ᱠᱷᱟᱡ ᱫᱩᱲᱩᱵ ᱮᱱᱟᱭ᱾ ᱮᱵᱟᱨ ᱫᱩᱲᱩᱵ ᱮᱱᱟᱭ, ᱩᱱᱤᱭᱟᱜ ᱠᱩᱲᱤ ᱜᱤᱫᱽᱨᱟᱹᱣᱟᱜ ᱯᱷᱮᱰ ᱨᱮᱜᱮ ᱫᱩᱲᱩᱵ ᱮᱱᱟ᱾ ᱮᱵᱟᱨ ᱡᱩᱫᱤ ᱫᱩᱲᱩᱵ ᱮᱱᱟ ᱠᱷᱟᱡ, ᱛᱟᱦᱞᱮ ᱫᱩᱲᱩᱵ ᱫᱩᱲᱩᱵ ᱛᱮ ᱡᱚᱠᱷᱚᱱ ᱥᱩᱨ ᱪᱟᱞᱟᱜ ᱠᱟᱱᱟ ᱵᱟᱹᱭ ᱵᱟᱹᱭ ᱛᱮ, ᱡᱚᱠᱷᱚᱱᱮ ᱥᱩᱨᱩᱜ ᱠᱟᱱᱟ, ᱛᱚᱠᱷᱚᱱ ᱠᱩᱲᱤ ᱜᱤᱫᱽᱨᱟᱹ ᱢᱮᱱᱫᱟ, "ᱵᱟᱵᱟ, ᱟᱢ ᱫᱚ ᱱᱚᱣᱟ ᱫᱚ ᱪᱮᱫ ᱮᱢ ᱪᱮᱠᱟᱭᱮᱫᱟ? ᱪᱮᱫᱟᱜ ᱮᱢ ᱥᱩᱨ ᱦᱤᱡᱩᱜ ᱠᱟᱱᱟ ᱤᱱᱟᱹᱜ ᱠᱟᱡᱟᱠ ᱫᱚ?" ᱴᱷᱤᱠ ᱜᱮᱭᱟ᱾ ᱛᱚ ᱚᱱᱟ ᱥᱩᱨᱩᱜ ᱠᱟᱱᱟ, ᱥᱩᱨᱩᱜ ᱠᱟᱱᱟ, ᱥᱩᱨᱩᱜ ᱠᱟᱱᱟ, ᱥᱩᱨᱩᱜ ᱠᱟᱱᱟᱭ᱾ ᱛᱚ ᱩᱱ ᱡᱚᱠᱷᱚᱱ ᱠᱤᱱᱛᱩ ᱠᱩᱲᱤ ᱜᱤᱫᱽᱨᱟᱹ ᱥᱯᱚᱥᱴᱚ ᱵᱷᱟᱵᱮ ᱵᱩᱡᱷᱟᱹᱣ ᱮᱫᱟ ᱡᱮ ᱤᱧ ᱵᱟᱵᱟ ᱪᱮᱫ ᱮ ᱢᱮᱱ ᱠᱮᱫᱟ, ᱴᱷᱤᱠ ᱜᱮᱭᱟ᱾ ᱛᱚ ᱚᱱᱟ ᱡᱚᱠᱷᱚᱱᱮ ᱵᱩᱡᱷᱟᱹᱣ ᱠᱮᱫᱟ, ᱛᱚ ᱵᱩᱡᱷᱟᱹᱣ ᱥᱟᱶ ᱛᱮᱜᱮ ᱠᱩᱲᱤ ᱜᱤᱫᱽᱨᱟᱹᱭ ᱢᱮᱱᱫᱟ, "ᱵᱟᱵᱟ, ᱱᱚᱣᱟ ᱫᱚ ᱮᱠᱟᱞ ᱛᱮᱜᱮ ᱵᱟᱝ ᱴᱷᱤᱠᱟ", ᱴᱷᱤᱠ ᱜᱮᱭᱟ᱾ "ᱵᱟᱵᱟ, ᱮᱠᱟᱞ ᱛᱮᱜᱮ ᱱᱚᱣᱟ ᱫᱚ ᱵᱟᱝ ᱴᱷᱤᱠᱟ᱾" ᱪᱮᱫᱟᱜ ᱵᱟᱝ ᱴᱷᱤᱠᱟ? ᱤᱧᱤᱧ ᱡᱟᱱᱟᱢ ᱠᱟᱜ ᱢᱮᱭᱟ, ᱤᱧᱤᱧ ᱦᱟᱨᱟᱣ ᱠᱟᱜ ᱢᱮᱭᱟ, ᱟᱨ ᱤᱧᱟᱹᱜ ᱫᱟᱨᱮ ᱨᱮᱱᱟᱜ ᱡᱚ ᱤᱧ ᱜᱤᱧ ᱡᱩᱫᱤᱧ ᱡᱚᱢ ᱞᱟᱦᱟᱭᱟ, ᱚᱱᱟ ᱛᱮᱫᱚ ᱮᱢᱚᱱ ᱪᱮᱫ ᱵᱟᱹᱲᱤᱡ ᱠᱟᱱᱟ? ᱩᱱᱤ ᱠᱩᱲᱤ ᱜᱤᱫᱽᱨᱟᱹ ᱨᱮᱱ ᱟᱡ ᱵᱟᱵᱟ ᱱᱚᱣᱟ ᱠᱟᱛᱷᱟ ᱠᱤᱱᱛᱩ ᱢᱮᱱ ᱠᱮᱫᱟ, ᱴᱷᱤᱠ ᱜᱮᱭᱟ᱾ ᱮᱵᱟᱨ ᱢᱮᱱ ᱠᱮᱫ ᱠᱷᱟᱡ, "ᱵᱟᱝ ᱵᱟᱵᱟ, ᱮᱠᱟᱞ ᱛᱮᱜᱮ ᱱᱚᱣᱟ ᱫᱚ ᱵᱟᱝ ᱴᱷᱤᱠᱟ, ᱟᱵᱚ ᱥᱚᱢᱟᱡᱽ ᱠᱷᱚᱡ ᱵᱟᱨᱦᱮ ᱠᱟᱱᱟ, ᱱᱚᱣᱟ ᱫᱚ ᱥᱚᱢᱟᱡᱽ ᱵᱷᱤᱛᱨᱤ, ᱟᱵᱚ ᱥᱚᱢᱟᱡᱽ ᱵᱷᱤᱛᱨᱤ ᱨᱮᱫᱚ ᱚᱱᱟ ᱠᱚᱫᱚ ᱵᱟᱝ ᱜᱟᱱᱚᱜᱼᱟ᱾ ᱛᱚ ᱱᱚᱣᱟ ᱫᱚ ᱵᱟᱝ ᱴᱷᱤᱠᱟ ᱵᱟᱵᱟ, ᱱᱚᱣᱟ ᱫᱚ ᱠᱟᱨᱚᱱ ᱦᱩᱭᱩᱜ ᱠᱟᱱᱟ ᱤᱧ ᱫᱚ ᱟᱵᱮᱱ ᱠᱩᱲᱤ ᱜᱤᱫᱽᱨᱟᱹ ᱠᱟᱹᱱᱟᱹᱧ, ᱮᱴᱟᱜ ᱦᱚᱲ ᱱᱚᱣᱟ ᱡᱟᱭᱜᱟ ᱨᱮᱠᱚ ᱛᱟᱦᱮᱱ ᱠᱷᱟᱡ ᱫᱚ ᱢᱟᱱᱟᱜ ᱠᱟᱹᱱᱟᱹᱧ, ᱟᱨᱤᱧ ᱧᱮᱞ ᱞᱮᱢ ᱠᱷᱟᱡ ᱛᱚ ᱵᱟᱨᱚᱱ ᱠᱮᱢᱟᱹᱧ, ᱥᱮ ᱡᱟᱦᱟᱱᱟᱜ ᱮᱢ ᱪᱮᱠᱟ ᱞᱮᱠᱷᱟᱡ ᱦᱚᱸ ᱪᱮᱫ ᱤᱧ ᱢᱮᱱ ᱫᱟᱲᱮᱭᱟᱜᱼᱟ᱾ ᱠᱟᱨᱚᱱ ᱪᱮᱫᱟᱜ, ᱤᱧ ᱫᱚ ᱟᱢᱨᱮᱱ ᱱᱤᱡᱚᱥᱥᱚ ᱠᱩᱲᱤ ᱜᱤᱫᱽᱨᱟᱹ ᱠᱟᱹᱱᱟᱹᱧ, ᱡᱟᱦᱟᱸᱭ ᱮᱴᱟᱜ ᱦᱚᱲ ᱢᱟ ᱵᱟᱝ, ᱠᱟᱠᱟ ᱵᱷᱟᱛᱤᱡᱟ ᱱᱚᱝᱠᱟ ᱦᱚᱸ ᱵᱟᱝ, ᱠᱷᱩᱫ ᱱᱤᱡᱚᱥᱥᱚ ᱟᱢᱨᱮᱱ ᱢᱟᱭᱟᱢ ᱨᱮᱱ, ᱟᱢᱟᱜ ᱢᱟᱭᱟᱢ ᱨᱮᱱ ᱦᱟᱹᱴᱤᱧ ᱚᱝᱥᱚ ᱠᱟᱹᱱᱟᱹᱧ ᱤᱧ᱾ ᱟᱢᱟᱜ ᱢᱟᱭᱟᱢ ᱨᱮᱱ ᱦᱟᱹᱴᱤᱧ ᱚᱝᱥᱚ ᱥᱟᱶ ᱛᱮᱫᱚ ᱟᱢ ᱫᱚ ᱪᱮᱠᱟ ᱞᱮᱠᱟᱛᱮ ᱱᱚᱣᱟ ᱫᱚᱢ ᱠᱟᱹᱢᱤ ᱫᱟᱲᱮ ᱠᱮᱭᱟ?" ᱛᱚ ᱟᱡ ᱵᱟᱵᱟ ᱚᱱᱟ ᱡᱟᱭᱜᱟ ᱨᱮ ᱱᱚᱣᱟ ᱠᱟᱛᱷᱟᱭ ᱢᱮᱱ ᱠᱮᱫᱟ ᱡᱮ, "ᱛᱤᱦᱤᱧ ᱟᱢ ᱡᱩᱫᱤ ᱱᱚᱝᱠᱟ ᱵᱟᱢ ᱠᱟᱹᱢᱤ ᱦᱚᱪᱚᱣᱟᱹᱧ ᱠᱷᱟᱡ ᱟᱨ ᱱᱚᱝᱠᱟ ᱟᱢ ᱥᱚᱸᱜᱮ ᱛᱮ ᱵᱟᱢ ᱞᱚᱸᱰ ᱜᱩᱴᱤ ᱵᱟᱢ ᱠᱟᱹᱢᱤ ᱦᱚᱪᱚᱣᱟᱹᱧ ᱠᱷᱟᱡ, ᱤᱧ ᱠᱤᱱᱛᱩᱧ ᱡᱚᱢ ᱜᱚᱡᱚᱜᱼᱟ ᱥᱮᱧ ᱯᱟᱹᱥᱤ ᱜᱚᱡᱚᱜᱼᱟ", ᱱᱚᱝᱠᱟᱱ ᱠᱟᱛᱷᱟ ᱢᱤᱫᱴᱮᱡ ᱨᱚᱲ ᱠᱮᱫᱟ, ᱴᱷᱤᱠ ᱜᱮᱭᱟ᱾ ᱮᱵᱟᱨ ᱚᱱᱟ ᱠᱟᱛᱷᱟᱭ ᱨᱚᱲ ᱠᱮᱫᱟ, ᱛᱚᱠᱷᱚᱱ ᱠᱩᱲᱤ ᱜᱤᱫᱽᱨᱟᱹᱭ ᱜᱩᱱᱟᱹᱱ ᱪᱤᱱᱛᱟᱹᱭᱮᱱᱟ, ᱡᱮ ᱢᱮᱱᱫᱟ, "ᱥᱟᱹᱨᱤ ᱢᱟ ᱥᱟᱹᱨᱤ ᱜᱮ, ᱛᱤᱦᱤᱧ ᱡᱩᱫᱤ ᱤᱧ ᱡᱩᱫᱤ ᱱᱚᱣᱟ ᱵᱟᱨᱚᱱ ᱞᱮᱠᱷᱟᱡ ᱤᱧ ᱛᱟᱦᱚᱞᱮ ᱱᱚᱝᱠᱟ ᱵᱟᱹᱲᱤᱡ ᱜᱷᱚᱴᱚᱱᱟ ᱦᱚᱸ ᱜᱷᱚᱴᱟᱣ ᱫᱟᱲᱮᱭᱟᱜᱼᱟ᱾ ᱚᱱᱟ ᱠᱟᱨᱚᱱ ᱛᱮ ᱠᱩᱲᱤ ᱜᱤᱫᱽᱨᱟᱹ ᱪᱮᱫ ᱦᱚᱸ ᱵᱟᱭ ᱢᱮᱱᱟ, ᱡᱟᱭᱦᱳᱠ, ᱛᱟᱨᱯᱚᱨᱮ ᱨᱮ ᱚᱱᱟ ᱠᱤᱱ ᱠᱟᱹᱢᱤ ᱠᱮᱫᱟ, ᱴᱷᱤᱠ ᱜᱮᱭᱟ, ᱡᱚᱵᱚᱨᱡᱚᱥᱛᱤ ᱠᱮᱫᱮᱭᱟ ᱟᱨᱠᱤ, ᱡᱚᱵᱚᱨᱡᱚᱥᱛᱤ, ᱚᱱᱟ ᱫᱚ ᱡᱚᱵᱚᱨᱡᱚᱥᱛᱤ ᱠᱟᱱᱟ, ᱡᱚᱵᱚᱨᱡᱚᱥᱛᱤ ᱠᱟᱹᱢᱤ ᱠᱮᱫᱮᱭᱟ᱾ ᱠᱟᱹᱢᱤ ᱵᱟᱲᱟ ᱠᱟᱛᱮ ᱛᱚ ᱱᱚᱝᱠᱟ ᱜᱮ ᱪᱟᱞᱟᱣᱱᱟ, ᱠᱤᱪᱷᱩ ᱫᱤᱱ ᱪᱟᱞᱟᱣᱱᱟ, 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 ᱢᱟᱡᱷᱠᱷᱟᱱᱮ ᱨᱮ ᱱᱚᱝᱠᱟ ᱞᱟᱡ ᱨᱮ ᱜᱤᱫᱽᱨᱟᱹᱭ ᱵᱟᱥᱟᱭᱮᱱᱟ᱾ ᱞᱟᱡ ᱨᱮ ᱡᱚᱠᱷᱚᱱ ᱜᱤᱫᱽᱨᱟᱹᱭ ᱵᱟᱥᱟᱭᱮᱱᱟ, ᱛᱚᱠᱷᱚᱱ ᱠᱤᱱᱛᱩ ᱟᱡ ᱜᱚᱜᱚᱭ ᱠᱩᱞᱤᱭᱮᱫᱮ ᱠᱟᱱᱟ᱾ ᱟᱨ ᱠᱩᱲᱤ ᱜᱤᱫᱽᱨᱟᱹ ᱡᱩᱫᱤ ᱡᱟᱦᱟᱱᱟᱜ ᱡᱟᱦᱟᱸ ᱞᱮᱠᱟ ᱞᱮᱱᱠᱷᱟᱡ, ᱜᱚᱜᱚ ᱦᱚᱲ ᱫᱚ ᱱᱤᱥᱪᱚᱭ ᱠᱚ ᱵᱟᱲᱟᱭ ᱫᱟᱲᱮᱭᱟᱜ ᱜᱮᱭᱟ ᱟᱨ ᱚᱵᱚᱥᱥᱳᱭ ᱠᱚ ᱞᱟᱹᱭ ᱫᱟᱲᱮᱭᱟᱜ ᱜᱮᱭᱟ ᱠᱩᱲᱤ ᱜᱤᱫᱽᱨᱟᱹ ᱥᱟᱶᱛᱮ ᱪᱮᱫ ᱦᱩᱭ ᱠᱟᱱᱟ ᱢᱮᱱᱛᱮ᱾ ᱠᱤᱱᱛᱩ ᱜᱚᱜᱚ ᱡᱚᱱᱟ ᱫᱚ ᱮᱢᱚᱱᱤ ᱩᱱᱠᱩᱣᱟᱜ ᱱᱚᱡᱚᱨ ᱠᱟᱱᱟ, ᱟᱡᱨᱮᱱ ᱦᱚᱯᱚᱱ ᱪᱮᱫ ᱪᱮᱠᱟᱜᱼᱟ ᱵᱟᱝ ᱪᱮᱠᱟᱜᱼᱟ ᱡᱚᱛᱚᱭ ᱞᱟᱹᱭ ᱫᱟᱲᱮᱭᱟᱜᱼᱟ, ᱱᱚᱝᱠᱟ ᱩᱱᱠᱩᱣᱟᱜ ᱚᱱᱩᱵᱷᱚᱵ ᱛᱮᱜᱮ ᱠᱚ ᱥᱟᱵ ᱫᱟᱲᱮᱭᱟᱜᱼᱟ, ᱴᱷᱤᱠ ᱜᱮᱭᱟ᱾ ᱛᱚ ᱠᱩᱞᱤᱭᱮᱫᱮ ᱠᱟᱱᱟᱭ, "ᱮᱸᱫᱟ ᱢᱟᱹᱭ, ᱪᱮᱫ ᱞᱮᱠᱟᱢ ᱟᱹᱭᱠᱟᱹᱣ ᱫᱟ, ᱪᱮᱫᱟᱢ ᱱᱚᱝᱠᱟᱜ ᱠᱟᱱᱟ?" ᱩᱱᱤ ᱫᱚ ᱵᱩᱡᱷᱟᱹᱣ ᱪᱟᱵᱟᱣ ᱠᱟᱜᱼᱟ, ᱵᱩᱡᱷᱟᱹᱣ ᱠᱟᱛᱮ ᱨᱮᱦᱚᱸᱭ ᱠᱩᱞᱤᱭᱮᱫᱮ ᱠᱟᱱᱟ, ᱴᱷᱤᱠ ᱜᱮᱭᱟ᱾ ᱛᱚ ᱮᱵᱟᱨ ᱩᱱᱤ ᱡᱚᱠᱷᱚᱱᱮ ᱵᱩᱡᱷᱟᱹᱣ ᱠᱮᱫᱟ ᱟᱨ ᱠᱩᱞᱤᱭᱮ ᱠᱟᱱᱟ, "ᱮᱸᱫᱟ ᱢᱟᱹᱭ, ᱱᱚᱣᱟ ᱫᱚ ᱚᱠᱚᱭᱟᱜ ᱠᱟᱱᱟ? ᱟᱨ ᱱᱚᱣᱟ ᱨᱮᱱ ᱟᱥᱞᱤ ᱡᱮ ᱚᱠᱚᱭ ᱠᱟᱱᱟᱭ ᱢᱮᱱᱛᱮ, ᱟᱥᱞᱤ ᱟᱯᱟᱛ, ᱩᱱᱤ ᱡᱮ ᱜᱤᱫᱽᱨᱟᱹ ᱱᱟᱦᱟᱜ ᱮ ᱵᱟᱥᱟᱣ ᱠᱟᱱᱟ, ᱛᱚ ᱩᱱᱤ ᱜᱤᱫᱽᱨᱟᱹ ᱨᱮᱱ ᱟᱡ ᱵᱟᱵᱟ ᱫᱚ ᱚᱠᱚᱭ ᱠᱟᱱᱟᱭ?" ᱮᱵᱟᱨ ᱩᱱᱤ ᱠᱩᱲᱤ ᱜᱤᱫᱽᱨᱟᱹ ᱡᱩᱫᱤ ᱞᱟᱹᱭᱟᱭ ᱪᱤᱠᱟᱛᱮ, ᱚᱱᱟ ᱢᱤᱫᱴᱮᱱ ᱵᱮᱯᱟᱨ, ᱡᱮ ᱟᱡ ᱵᱟᱵᱟ ᱠᱟᱱᱟᱭ, ᱚᱱᱟ ᱞᱟᱹᱭᱟᱭ ᱪᱤᱠᱟᱛᱮ, ᱚᱱᱟ ᱦᱚᱸ ᱢᱤᱫᱴᱮᱱ ᱵᱮᱯᱟᱨ ᱠᱟᱱᱟ ᱥᱮ᱾ ᱞᱟᱹᱭ ᱨᱮᱱᱟᱜ ᱵᱮᱯᱟᱨ ᱠᱟᱱᱟ, ᱟᱡ ᱵᱟᱵᱟ ᱠᱟᱱᱟᱭ, ᱟᱨ ᱟᱡ ᱵᱟᱵᱟ ᱟᱡ ᱜᱚᱜᱚ, ᱵᱩᱡᱷᱟᱹᱣ ᱠᱟᱱ ᱜᱮᱭᱟ ᱯᱮ? ᱟᱨ ᱩᱱᱤ ᱟᱡ ᱵᱟᱵᱟ ᱜᱮ ᱩᱱᱤ ᱠᱩᱲᱤ ᱥᱚᱸᱜᱮ ᱱᱚᱝᱠᱟᱭ ᱠᱟᱹᱢᱤᱭᱮᱫᱟ, ᱛᱟᱦᱞᱮ ᱦᱩᱫᱤᱥ ᱯᱮ, ᱛᱟᱦᱞᱮ ᱛᱤᱱᱟᱹᱜ ᱱᱤᱪ ᱦᱟᱨᱠᱟᱛ ᱮ ᱠᱚᱨᱟᱣ ᱠᱟᱜᱼᱟ, ᱛᱤᱱᱟᱹᱜ ᱵᱟᱡᱮ ᱦᱚᱲ ᱠᱟᱱᱟᱭ᱾ ᱫᱩᱱᱤᱭᱟᱹ ᱨᱮᱦᱚᱸ ᱱᱤᱱᱟᱹᱜ ᱜᱟᱱ ᱵᱟᱡᱮ ᱦᱚᱲ ᱠᱚ ᱛᱟᱦᱮᱸ ᱫᱟᱲᱮᱭᱟᱜᱼᱟ, ᱛᱚ ᱤᱧ ᱫᱚ ᱵᱟᱹᱧ ᱵᱟᱲᱟᱭ ᱠᱟᱱ ᱛᱟᱦᱮᱱᱟ᱾ ᱛᱚᱵᱮ ᱮᱴᱟᱜ ᱮᱴᱟᱜ ᱡᱟᱹᱛ ᱨᱮᱫᱚ ᱟᱭᱢᱟ ᱜᱤᱧ ᱟᱸᱡᱚᱢ ᱵᱟᱲᱟ ᱟᱠᱟᱫᱼᱟ᱾ ᱛᱚ ᱟᱵᱚ ᱥᱟᱱᱛᱟᱲ ᱥᱚᱢᱟᱡᱽ ᱨᱮᱫᱚ ᱡᱟᱭᱦᱳᱠ ᱱᱚᱜᱼᱚᱭ ᱯᱨᱚᱛᱷᱚᱢ ᱜᱮ ᱯᱟᱥᱮᱡ ᱤᱧ ᱟᱸᱡᱚᱢ ᱮᱫᱟ ᱤᱧ ᱫᱚ᱾ ᱱᱤᱭᱟᱹ ᱞᱟᱦᱟᱨᱮ ᱟᱸᱡᱚᱢ ᱵᱟᱲᱟ ᱞᱮᱫ ᱜᱮᱭᱟ, ᱫᱤᱠᱩᱣᱟᱜ ᱤᱧ ᱟᱸᱡᱚᱢ ᱞᱮᱫᱟ, ᱴᱷᱤᱠ ᱜᱮᱭᱟ᱾ ᱟᱫᱚ ᱦᱟᱱᱦᱟᱨᱤᱭᱟᱜ ᱫᱚᱧ ᱟᱸᱡᱚᱢ ᱠᱟᱜ ᱜᱮᱭᱟ᱾ ᱛᱚ ᱦᱟᱱᱦᱟᱨᱤᱭᱟᱜ ᱡᱮᱴᱟ ᱢᱮᱱᱟᱜᱼᱟ, ᱚᱱᱟ ᱢᱟ ᱦᱟᱸᱜ ᱱᱮᱠᱥᱴ ᱨᱮᱧ ᱟᱹᱜᱩᱭ ᱛᱟᱵᱚᱱᱟ, ᱛᱚ ᱚᱱᱟ ᱦᱚᱸᱧ ᱞᱟᱹᱭ ᱟᱵᱚᱱᱟ ᱪᱮᱫ ᱞᱮᱠᱟ ᱵᱟᱝ ᱞᱮᱠᱟ, ᱴᱷᱤᱠ ᱜᱮᱭᱟ᱾ ᱛᱚ ᱩᱱᱤ ᱢᱮᱱᱫᱟ ᱡᱮ ᱚᱱᱮ ᱚᱠᱚᱭ ᱠᱟᱱᱟᱭ, ᱟᱵᱟᱨ ᱩᱱᱤ ᱞᱟᱹᱭ ᱪᱤᱠᱟᱛᱮᱭ ᱞᱟᱹᱭᱟ, ᱪᱤᱠᱟᱛᱮᱭ ᱞᱟᱹᱭᱟ? ᱩᱱᱤ ᱞᱟᱹᱭ ᱜᱮ ᱵᱟᱭ ᱞᱟᱹᱭ ᱫᱟᱲᱮᱭᱟᱜ ᱠᱟᱱᱟ᱾ ᱛᱚ ᱚᱱᱟ ᱛᱟᱭᱱᱚᱢ ᱛᱮ ᱫᱟᱞᱮ ᱠᱟᱱᱟᱭ, ᱛᱚᱞᱮ ᱠᱟᱱᱟᱭ, ᱩᱱᱤ ᱫᱟᱞ ᱧᱚᱜᱮ, ᱫᱷᱟᱢᱠᱟᱣ ᱧᱚᱜᱮ ᱠᱟᱱᱟᱭ᱾ ᱫᱷᱟᱢᱠᱟᱣ ᱯᱚᱨᱮ ᱨᱮ ᱡᱚᱠᱷᱚᱱ ᱟᱡ ᱵᱟᱵᱟ ᱧᱩᱛᱩᱢᱮ ᱞᱟᱹᱭ ᱠᱮᱫᱟ, ᱞᱟᱹᱭ ᱯᱚᱨᱮ ᱨᱮ ᱵᱟᱲᱟᱭ ᱠᱮᱫᱟ ᱟᱡ ᱜᱚᱜᱚ, ᱟᱹᱰᱤ ᱨᱟᱸᱜᱟᱣ ᱱᱟᱭ, ᱠᱷᱮᱯᱟᱣ ᱱᱟᱭ ᱠᱩᱲᱤ ᱜᱤᱫᱽᱨᱟᱹ ᱪᱮᱛᱟᱱ ᱨᱮ, ᱡᱮ ᱢᱮᱱᱫᱟ ᱡᱮ, "ᱜᱚᱜᱚ, ᱱᱚᱝᱠᱟ ᱱᱚᱝᱠᱟ ᱵᱟᱵᱟ ᱫᱚ ᱡᱚᱵᱚᱨ ᱡᱚᱥᱛᱤ ᱠᱟᱹᱫᱤᱧᱟᱭ, ᱚᱱᱟ ᱠᱟᱨᱚᱱ ᱛᱮ ᱱᱚᱝᱠᱟ ᱦᱩᱭ ᱠᱟᱱᱟ᱾" ᱛᱟᱨᱯᱚᱨᱮ ᱱᱟᱦᱟᱜ ᱩᱱᱤ ᱦᱚᱲ ᱫᱚ ᱪᱮᱫ ᱪᱤᱠᱟᱹᱣ ᱠᱟᱜᱼᱟ, ᱚᱲᱟᱜ ᱠᱷᱚᱱ ᱫᱟᱹᱲ ᱠᱮᱫᱟ᱾ ᱫᱟᱹᱲ ᱠᱮᱫᱟ, ᱮᱭ ᱡᱮ ᱫᱟᱹᱲ ᱠᱮᱫᱟ, ᱫᱟᱹᱲ ᱠᱮᱫᱟ, ᱫᱟᱹᱲ ᱠᱮᱫᱟ, ᱟᱭᱢᱟ ᱫᱤᱱ ᱦᱩᱭᱱᱟ, ᱛᱮᱦᱮᱧ 10 ᱵᱚᱪᱷᱚᱨ ᱦᱩᱭᱱᱟ, ᱩᱱᱤ ᱦᱚᱲ ᱠᱤᱱᱛᱩ ᱱᱤᱛ ᱨᱮᱦᱚᱸ ᱚᱲᱟᱜ ᱨᱮ ᱵᱟᱭ ᱦᱮᱡ ᱟᱠᱟᱱᱟ᱾ ᱛᱚ ᱱᱚᱜᱼᱚ ᱱᱚᱝᱠᱟ ᱵᱟᱹᱲᱤᱡ ᱟᱵᱚ ᱥᱟᱱᱛᱟᱞ ᱥᱚᱢᱟᱡᱽ ᱨᱮ ᱱᱚᱝᱠᱟ ᱵᱟᱹᱲᱤᱡ ᱦᱩᱭ ᱤᱫᱤᱜ ᱠᱟᱱᱟ ᱟᱨ ᱠᱟᱹᱢᱤ ᱤᱫᱤᱭ ᱫᱟᱠᱚ, ᱦᱚᱲ ᱵᱟᱠᱚ ᱵᱚᱛᱚᱨᱚᱜ ᱠᱟᱱᱟ ᱟᱨ ᱥᱚᱢᱟᱡᱽ ᱠᱚ ᱠᱟᱲᱜᱩ ᱞᱚᱴᱚᱢ ᱫᱟᱠᱚ᱾ ᱱᱚᱝᱠᱟ ᱛᱤᱱᱟᱹᱜ ᱵᱟᱹᱲᱤᱡ ᱵᱟᱹᱲᱤᱡ ᱦᱚᱲ ᱱᱚᱣᱟ ᱟᱵᱚ ᱥᱟᱱᱛᱟᱞ ᱥᱚᱢᱟᱡᱽ ᱨᱮᱠᱚ ᱦᱤᱡᱩᱜᱚᱜ ᱠᱟᱱᱟ ᱟᱨ ᱵᱟᱹᱲᱤᱡ ᱠᱚ ᱠᱟᱹᱢᱤᱭᱮᱫᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱭᱟᱨ ᱜᱟᱛᱮ ᱠᱚ, ᱱᱚᱝᱠᱟ ᱵᱷᱩᱞ ᱫᱚ ᱟᱞᱚᱯᱮ ᱠᱟᱹᱢᱤ ᱵᱟᱲᱟᱭ ᱛᱟᱵᱚᱱᱟ, ᱤᱧ ᱢᱮᱱᱫᱟ᱾ ᱠᱟᱨᱚᱱ ᱫᱩᱱᱤᱭᱟᱹ ᱨᱮ, ᱫᱤᱥᱚᱢ ᱨᱮ ᱟᱭᱢᱟ ᱠᱩᱲᱤ ᱢᱮᱱᱟᱜ ᱠᱚᱣᱟ᱾ ᱟᱢ ᱢᱤᱫᱴᱮᱡ ᱵᱟᱢ ᱵᱟᱹᱦᱩ ᱡᱚᱝᱚᱜᱼᱟ, ᱢᱤᱫᱴᱮᱡ ᱨᱮ ᱵᱟᱢ ᱵᱤᱜ ᱠᱟᱱᱟ, ᱵᱟᱨᱭᱟ ᱵᱟᱹᱦᱩ ᱡᱚᱝᱚᱜ ᱢᱮ, ᱯᱮᱭᱟ ᱵᱟᱹᱦᱩ ᱡᱚᱝᱚᱜ ᱢᱮ, ᱚᱥᱩᱵᱤᱫᱷᱟ ᱵᱟᱝ ᱠᱟᱱᱟ, ᱠᱤᱱᱛᱩ ᱱᱤᱡᱮᱨ ᱱᱚᱝᱠᱟ ᱦᱚᱯᱚᱱᱮᱨᱟ ᱥᱮ ᱫᱤᱫᱤ ᱥᱟᱶᱛᱮ ᱥᱮ ᱱᱟᱱᱟ ᱥᱟᱶᱛᱮ ᱱᱚᱝᱠᱟ, ᱥᱮ ᱦᱟᱱᱦᱟᱨ ᱜᱚᱜᱚ ᱥᱟᱶᱛᱮ ᱱᱚᱝᱠᱟ ᱦᱚᱸ ᱠᱚᱛᱚ ᱠᱮᱥ ᱟᱸᱡᱚᱢᱚᱜ ᱠᱟᱱᱟ᱾ ᱛᱚ ᱱᱚᱝᱠᱟ ᱫᱚ ᱵᱟᱹᱲᱤᱡ ᱫᱚ ᱟᱞᱚ ᱵᱚᱱ ᱠᱟᱹᱢᱤ ᱢᱟ, ᱠᱟᱨᱚᱱ ᱪᱮᱫᱟᱜ ᱥᱮ ᱱᱚᱝᱠᱟ ᱡᱩᱫᱤ ᱵᱟᱹᱲᱤᱡ ᱵᱚᱱ ᱠᱟᱹᱢᱤ ᱞᱮᱠᱷᱟᱱ ᱟᱵᱚ ᱥᱚᱢᱟᱡᱽ ᱜᱮᱵᱚᱱ ᱠᱟᱲᱜᱩ ᱞᱚᱴᱚᱢᱮᱜᱼᱟ, ᱟᱨ ᱟᱵᱚ ᱠᱚ ᱧᱮᱞᱛᱮ ᱟᱨᱦᱚᱸ ᱜᱤᱫᱟᱹᱨ ᱯᱤᱫᱟᱹᱨ ᱦᱚᱸᱠᱚ ᱪᱮᱫ ᱤᱫᱤᱭᱟᱠᱚ᱾ ᱛᱚ ᱭᱟᱨ ᱜᱟᱛᱮ ᱠᱚ, ᱵᱷᱤᱰᱤᱭᱳ ᱟᱹᱰᱤ ᱡᱟᱹᱥᱛᱤ ᱞᱟᱹᱴᱩᱜ ᱠᱟᱱ ᱛᱟᱵᱚᱱᱟ ᱱᱟᱦᱟᱜ, ᱵᱷᱤᱰᱤᱭᱳ ᱵᱟᱵᱚᱱ ᱧᱮᱞᱟ ᱟᱨ ᱥᱮ ᱵᱟᱝ ᱟᱹᱲᱤᱥᱚᱜ ᱵᱚᱱ ᱵᱷᱤᱰᱤᱭᱳ ᱧᱮᱞ ᱦᱚᱸ᱾ ᱛᱮᱦᱮᱧᱟᱜ ᱵᱷᱤᱰᱤᱭᱳ ᱫᱚ ᱱᱤᱝᱠᱟ ᱜᱮᱵᱚᱱ ᱟᱸᱡᱚᱢᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚᱵᱮ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱡᱚᱦᱟᱨ᱾ ᱟᱨ ᱦᱮᱸ, ᱩᱱᱤ ᱦᱚᱲ ᱡᱩᱫᱤ, ᱩᱱᱤ ᱦᱚᱲ ᱚᱠᱚᱭ ᱩᱱᱤ ᱫᱟᱹᱲ ᱠᱟᱜᱼᱟᱭ, ᱛᱚ ᱩᱱᱤ ᱦᱚᱲ ᱡᱩᱫᱤ ᱨᱤᱴᱟᱨᱱ ᱵᱟᱯᱟᱥ ᱮ ᱦᱮᱡ ᱞᱮᱱᱠᱷᱟᱡ, ᱛᱚ ᱱᱚᱣᱟ ᱦᱚᱸ ᱤᱧ ᱦᱟᱸᱜ ᱤᱧ ᱵᱟᱲᱟᱭ ᱦᱚᱪᱚ ᱯᱮᱭᱟ ᱵᱷᱤᱰᱤᱭᱳ ᱢᱟᱫᱽᱫᱷᱚᱢ ᱛᱮᱜᱮ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱥᱟᱵᱥᱠᱨᱟᱭᱤᱵ ᱠᱟᱜ ᱯᱮ, ᱴᱷᱤᱠ ᱜᱮᱭᱟ? ᱛᱟᱦᱚᱞᱮ ᱤᱱᱟᱹ ᱱᱮᱠᱥᱴ ᱵᱷᱤᱰᱤᱭᱳ ᱡᱚᱠᱷᱚᱱᱤᱧ ᱟᱯᱞᱳᱰᱟ, ᱛᱚᱠᱷᱚᱱ ᱠᱤᱱᱛᱩ ᱯᱮ ᱧᱟᱢᱟ᱾ ᱪᱚᱞᱚ ᱱᱤᱭᱟᱹ ᱠᱚ ᱢᱮᱱ ᱠᱟᱛᱮ ᱜᱮ ᱡᱚᱦᱟᱨ᱾